ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮ ᱱᱚᱝᱠᱟᱱ ᱠᱟᱛᱷᱟ ᱦᱟᱸᱜ ᱠᱩᱠᱞᱤᱧ ᱫᱚᱦᱚ ᱠᱟᱜᱼᱟ, ᱡᱟᱦᱟᱸᱭ ᱦᱚᱸ ᱟᱸᱡᱚᱢ ᱞᱮᱠᱷᱟᱱ ᱦᱟᱦᱟᱲᱟᱭ ᱵᱩᱡᱷᱟᱹᱣᱟ᱾ ᱠᱚᱢᱮᱱᱴ ᱠᱟᱛᱮ ᱱᱤᱦᱟᱹᱛᱤ ᱯᱮ ᱵᱟᱰᱟᱭ ᱦᱚᱪᱚᱧᱟ᱾ ᱛᱮᱦᱮᱧᱟᱜ ᱤᱧᱟᱹᱜ ᱟᱹᱰᱤ ᱢᱟᱨᱟᱝ ᱰᱟᱣᱩᱴ, ᱟᱹᱰᱤ ᱢᱟᱨᱟᱝ ᱠᱩᱠᱞᱤ, ᱟᱨ ᱟᱹᱰᱤ ᱜᱟᱱ ᱦᱚᱲᱟᱜ ᱱᱚᱣᱟ ᱫᱚ ᱠᱩᱠᱞᱤ ᱢᱮᱱᱟᱜ ᱠᱟᱜ ᱜᱮᱭᱟ, ᱡᱷᱚᱛᱚ ᱦᱚᱲ ᱫᱚ ᱦᱟᱸᱜ ᱱᱚᱣᱟ ᱤᱫᱤ ᱠᱟᱛᱮ ᱫᱚ ᱵᱟᱠᱚ ᱵᱟᱲᱟᱭᱟ᱾ ᱱᱚᱜᱼᱚᱭ ᱡᱮ ᱟᱵᱚ ᱥᱚᱢᱟᱡᱽ ᱨᱮᱱ ᱦᱚᱲ ᱡᱮ ᱯᱟᱹᱨᱤᱥ ᱵᱚᱱ ᱧᱟᱢ ᱠᱟᱜᱼᱟ, ᱱᱚᱣᱟ ᱯᱟᱹᱨᱤᱥ ᱫᱚ ᱚᱠᱟ ᱠᱷᱚᱱ ᱦᱮᱡ ᱮᱱᱟ ᱥᱮ ᱟᱵᱚ ᱟᱵᱚ ᱛᱮᱜᱮ ᱵᱚᱱ ᱮᱯᱮᱢ ᱟᱠᱟᱱᱟ? ᱡᱟᱦᱟᱸ ᱞᱮᱠᱟ ᱤᱧ ᱫᱚ ᱦᱟᱸᱜ ᱵᱟᱦᱟᱫᱩᱨ ᱥᱚᱨᱮᱱ, ᱱᱚᱜᱼᱚᱭ ᱡᱮ ᱤᱧᱟᱹᱜ ᱯᱟᱹᱪᱷᱞᱟᱹ ᱨᱮ ᱚᱠᱟ ᱥᱚᱨᱮᱱ ᱞᱟᱜᱟᱣᱮᱱ ᱫᱚ, ᱱᱚᱜᱼᱚᱭ ᱱᱚᱣᱟ ᱥᱚᱨᱮᱱ ᱫᱚ ᱚᱠᱚᱭ ᱮᱢᱟᱫᱤᱧᱟᱭ ᱥᱮ ᱤᱧ ᱤᱧ ᱛᱮᱜᱤᱧ ᱚᱞ ᱮᱱᱟ? ᱛᱚ ᱱᱚᱜᱼᱚᱭ ᱱᱚᱣᱟ ᱠᱟᱛᱷᱟ ᱜᱮ᱾ ᱟᱫᱚ ᱦᱟᱸᱜ ᱟᱹᱰᱤᱜᱟᱱ ᱦᱚᱲᱟᱜ ᱮᱱᱥᱚᱨ ᱫᱚ ᱦᱟᱸᱜ ᱛᱟᱦᱮᱱᱟ, ᱟᱹᱰᱤᱜᱟᱱ ᱦᱚᱲᱟᱜ ᱛᱮᱞᱟ ᱫᱚ ᱛᱟᱦᱮᱱᱟ ᱡᱮ ᱦᱟᱯᱲᱟᱢ ᱠᱚᱠᱚ ᱮᱢᱟᱜ ᱵᱚᱱ ᱛᱟᱦᱮᱸᱜᱼᱟ᱾ ᱡᱩᱫᱤ ᱦᱟᱯᱲᱟᱢ ᱠᱚᱠᱚ ᱮᱢᱟᱜ ᱵᱚᱱᱟ, ᱟᱪᱪᱷᱟ, ᱢᱤᱫᱴᱟᱝ ᱦᱟᱲᱟᱢ ᱨᱮᱱ ᱵᱟᱨᱭᱟ ᱦᱚᱯᱚᱱ, ᱟᱵᱚ ᱢᱟ ᱦᱟᱸᱜ ᱱᱚᱝᱠᱟ ᱠᱚ ᱞᱟᱹᱭᱟ ᱱᱮᱛᱟᱨ ᱢᱟ ᱢᱩᱨᱢᱩ ᱴᱷᱟᱹᱠᱩᱨ, ᱢᱟᱹᱨᱰᱤ ᱠᱤᱥᱟᱹᱬ, ᱢᱟᱱᱮ ᱠᱤᱥᱟᱹᱬ ᱦᱚᱲ ᱫᱚ ᱦᱟᱸᱜ ᱢᱟᱹᱨᱰᱤ, ᱚᱠᱚᱭ ᱦᱟᱸᱜ ᱵᱚᱸᱜᱟ ᱵᱩᱨᱩ ᱩᱱᱠᱩ ᱫᱚ ᱢᱩᱨᱢᱩ, ᱚᱠᱚᱭ ᱦᱟᱸᱜ ᱥᱤᱯᱟᱹᱦᱤ ᱩᱱᱠᱩ ᱫᱚ ᱥᱚᱨᱮᱱ᱾ ᱛᱚ ᱢᱤᱫᱴᱟᱝ ᱦᱟᱲᱟᱢ ᱨᱮᱱ ᱫᱷᱚᱨᱮ ᱡᱚ ᱵᱟᱨᱭᱟ ᱦᱚᱯᱚᱱ ᱢᱮᱱᱟᱜ ᱠᱤᱱᱟ, ᱢᱤᱫᱴᱟᱝ ᱦᱚᱯᱚᱱ ᱫᱚ ᱢᱟᱱᱮ ᱵᱟᱱᱟ ᱦᱚᱲ ᱢᱟ ᱦᱟᱸᱜ ᱵᱟᱹᱠᱤᱱ ᱥᱚᱢᱟᱱᱚᱜᱼᱟ᱾ ᱵᱟᱱᱟ ᱦᱚᱲ ᱡᱚᱠᱷᱚᱱ ᱵᱷᱟᱜᱽ ᱠᱮᱜᱼᱟ ᱠᱤᱱ ᱡᱟᱭᱜᱟ ᱠᱚ, ᱢᱤᱫᱴᱟᱝ ᱦᱚᱯᱚᱱ ᱫᱚ ᱦᱟᱸᱜ ᱠᱷᱩᱵ ᱮ ᱠᱤᱥᱟᱹᱬ ᱮᱱᱟᱭ, ᱢᱤᱫᱴᱟᱝ ᱫᱚ ᱨᱮᱸᱜᱮᱡ ᱨᱮᱜᱮ ᱛᱟᱦᱮᱸᱭᱮᱱᱟᱭ, ᱱᱩᱭ ᱫᱚ ᱮᱱᱮᱡ ᱥᱮᱨᱮᱧᱮ ᱠᱩᱫᱟᱹᱣ ᱠᱮᱜᱼᱟᱭ᱾ ᱛᱚᱵᱮ ᱮᱱᱮᱡ ᱥᱮᱨᱮᱧ ᱦᱤᱥᱟᱹᱵ ᱛᱮ ᱱᱩᱭ ᱢᱟ ᱦᱟᱸᱜ ᱴᱩᱰᱩ ᱛᱮ ᱪᱟᱞᱟᱜ ᱠᱟᱱᱟᱭ, ᱟᱨ ᱱᱩᱭ ᱫᱚ ᱦᱟᱸᱜ ᱮ ᱪᱟᱞᱟᱣᱮᱱᱟᱭ ᱢᱟᱹᱨᱰᱤ ᱛᱮ, ᱢᱟᱹᱨᱰᱤ ᱠᱤᱥᱟᱹᱬ, ᱱᱩᱭ ᱫᱚ ᱦᱟᱸᱜ ᱴᱩᱰᱩ ᱨᱩᱥᱤᱠᱟ᱾ ᱚᱱᱠᱟ ᱠᱚ ᱮᱯᱮᱢ ᱟᱠᱟᱱᱟ ᱥᱮ ᱵᱟᱝᱟ? ᱢᱤᱫᱴᱟᱝ ᱦᱟᱲᱟᱢ ᱨᱮᱱ ᱦᱚᱯᱚᱱ ᱫᱚ ᱢᱤᱫᱴᱟᱝ ᱴᱟᱭᱴᱮᱞ ᱜᱮᱠᱚ ᱮᱯᱮᱢ ᱟᱠᱟᱱᱟ, ᱢᱮᱱᱫᱚ ᱱᱩᱠᱩ ᱫᱚ ᱢᱟᱹᱨᱰᱤ ᱜᱮ ᱦᱟᱸᱜ᱾ ᱩᱱᱤ ᱚᱠᱚᱭ ᱨᱩᱥᱤᱠᱟ ᱠᱚᱜ ᱨᱮᱦᱚᱸᱭ, ᱩᱱᱤ ᱦᱚᱸ ᱢᱟᱹᱨᱰᱤ ᱜᱮ᱾ ᱚᱱᱠᱟ ᱥᱮ ᱟᱨ ᱚᱠᱟ ᱞᱮᱠᱟ? ᱤᱧ ᱵᱟᱹᱧ ᱴᱷᱤᱠᱟᱹ ᱫᱟᱲᱮᱭᱟᱜ ᱠᱟᱱᱟ᱾ ᱟᱨ ᱡᱩᱫᱤ ᱤᱧᱟᱹᱜ ᱞᱟᱹᱭ ᱞᱮᱠᱟᱛᱮ ᱢᱤᱫᱴᱟᱝ ᱦᱚᱯᱚᱱ ᱫᱚ ᱦᱟᱸᱜ ᱠᱤᱥᱟᱹᱬ ᱦᱤᱥᱟᱹᱵ ᱛᱮ ᱢᱟᱹᱨᱰᱤᱭᱮᱱᱟᱭ, ᱢᱤᱫᱴᱟᱝ ᱦᱚᱯᱚᱱ ᱫᱚ ᱨᱮᱸᱜᱮᱡ ᱦᱤᱥᱟᱹᱵ ᱛᱮ, ᱨᱩᱥᱤᱠᱟ ᱦᱤᱥᱟᱹᱵ ᱛᱮ ᱩᱱᱤ ᱫᱚ ᱴᱩᱰᱩᱭᱮᱱᱟᱭ, ᱛᱚᱵᱮ ᱟᱜᱟᱢ ᱫᱤᱱ ᱨᱮ ᱱᱩᱭ ᱢᱟᱹᱨᱰᱤ ᱡᱩᱫᱤ ᱮᱴᱟᱜ ᱥᱮᱫ ᱨᱮ ᱚᱲᱟᱜ ᱡᱚᱝᱟᱜᱼᱟᱭ, ᱵᱟᱡᱟᱨ ᱥᱮᱱᱮ ᱪᱟᱞᱟᱣᱮᱱᱟᱭ, ᱚᱲᱟᱜ ᱫᱩᱣᱟᱹᱨ ᱠᱮᱜᱼᱟᱭ, ᱟᱨ ᱱᱩᱭ ᱴᱩᱰᱩ ᱡᱩᱫᱤ ᱱᱚᱛᱮ ᱨᱮ ᱛᱟᱦᱮᱱᱟ, ᱵᱟᱨᱭᱟ ᱯᱮᱭᱟ ᱯᱤᱲᱦᱤ ᱯᱚᱨᱮ ᱴᱩᱰᱩᱭᱤᱡ ᱦᱚᱯᱚᱱ ᱠᱤ ᱦᱚᱯᱚᱱ ᱮᱨᱟ ᱥᱟᱞᱟᱜ ᱩᱱᱤ ᱢᱟᱹᱨᱰᱤ ᱦᱚᱯᱚᱱ ᱟᱨ ᱦᱚᱯᱚᱱ ᱮᱨᱟ ᱜᱮ ᱦᱟᱸᱜ ᱠᱤᱱ ᱵᱟᱯᱞᱟᱜᱼᱟ᱾ ᱩᱱᱠᱤᱱ ᱢᱟ ᱵᱟᱹᱠᱤᱱ ᱵᱟᱲᱟᱭᱟ ᱥᱮ ᱱᱩᱠᱩ ᱫᱚ ᱟᱞᱮ ᱨᱮᱱ ᱚᱲᱟᱜ ᱦᱚᱲ ᱢᱮᱱᱛᱮ᱾ ᱩᱱᱤ ᱢᱟ ᱢᱟᱹᱨᱰᱤ, ᱤᱧ ᱢᱟ ᱴᱩᱰᱩ ᱠᱟᱹᱱᱟᱹᱧ᱾ ᱴᱷᱤᱠ ᱜᱮᱭᱟ ᱛᱚᱵᱮ ᱪᱟᱹᱞᱩ, ᱵᱟᱠᱷᱟᱡ ᱫᱚ ᱦᱟᱹᱱᱤ ᱢᱩᱨᱢᱩ, ᱱᱟᱹᱭ ᱠᱤᱥᱠᱩ, ᱵᱟᱠᱷᱟᱡ ᱥᱚᱨᱮᱱ, ᱜᱟᱱᱚᱜ ᱜᱮᱭᱟ᱾ ᱟᱵᱚ ᱢᱟ ᱚᱱᱟ ᱧᱮᱞ ᱠᱟᱛᱮᱫ ᱜᱮᱵᱚᱱ ᱵᱟᱯᱞᱟᱭᱮᱫ ᱠᱚᱣᱟ ᱱᱤᱛᱚᱜ᱾ ᱟᱵᱚ ᱡᱩᱫᱤ ᱥᱚᱨᱮᱱ ᱥᱚᱨᱮᱱ ᱵᱟᱹᱠᱤᱱ ᱜᱟᱱᱚᱜ ᱠᱟᱱᱟ, ᱢᱟᱹᱨᱰᱤ ᱢᱟᱹᱨᱰᱤ ᱵᱟᱹᱠᱤᱱ ᱜᱟᱱᱚᱜ ᱠᱟᱱᱟ, ᱢᱩᱨᱢᱩ ᱢᱩᱨᱢᱩ ᱵᱟᱠᱚ ᱜᱟᱱᱚᱜ ᱠᱟᱱᱟ, ᱱᱚᱜᱼᱚᱭ ᱱᱚᱝᱠᱟ ᱢᱤᱫᱴᱟᱝ ᱡᱮᱱᱟᱨᱮᱞ ᱢᱟᱭᱤᱱᱰ ᱨᱮᱵᱚᱱ ᱥᱮᱴ ᱠᱟᱜᱼᱟ᱾ ᱢᱮᱱᱠᱷᱟᱱ ᱢᱩᱨᱢᱩ ᱥᱟᱞᱟᱜ ᱥᱚᱨᱮᱱ ᱫᱚ ᱦᱟᱸᱜ ᱮ ᱜᱟᱱᱚᱜ ᱠᱟᱱ ᱜᱮᱭᱟᱭ, ᱚᱱᱟ ᱫᱚ ᱦᱟᱸᱜ ᱵᱟᱵᱚᱱ ᱵᱷᱟᱹᱵᱤᱭᱮᱜᱼᱟ, ᱪᱮᱫ ᱦᱚᱸ ᱵᱟᱵᱚᱱ ᱯᱟᱱᱛᱮᱜᱼᱟ᱾ ᱦᱚᱸ, ᱜᱟᱱᱚᱜ ᱠᱟᱱ ᱜᱮᱭᱟ᱾ ᱠᱷᱩᱵ ᱚᱠᱟ ᱠᱚ ᱠᱮᱥ ᱠᱚᱨᱮ ᱛᱟᱨ ᱦᱟᱸᱜ ᱵᱟᱝ ᱜᱟᱱᱚᱜᱼᱟ, ᱵᱟᱠᱷᱟᱡ ᱢᱮᱠᱥᱤᱢᱟᱢ ᱫᱚ ᱜᱟᱱᱚᱜ ᱜᱮᱭᱟ᱾ ᱧᱮᱞ ᱠᱮᱜᱼᱟ ᱵᱚᱱ ᱱᱩᱭᱟᱜ ᱴᱟᱭᱴᱮᱞ ᱵᱷᱮᱜᱟᱨ ᱜᱮᱭᱟ, ᱱᱟᱹᱭᱟᱜ ᱴᱟᱭᱴᱮᱞ ᱵᱷᱮᱜᱟᱨ ᱜᱮᱭᱟ, ᱫᱮ ᱵᱚᱱ ᱵᱟᱯᱞᱟ ᱠᱟᱹᱠᱤᱱᱟ᱾ ᱡᱩᱫᱤ ᱩᱱᱠᱤᱱ ᱢᱤᱫᱴᱟᱝ ᱚᱲᱟᱜ ᱨᱮᱱ ᱦᱚᱲ ᱜᱮᱠᱤᱱ ᱦᱩᱭ ᱠᱚᱜᱼᱟ, ᱛᱚᱵᱮ ᱢᱟ ᱵᱚᱲᱚ ᱢᱩᱥᱠᱤᱞ᱾ ᱛᱚ ᱚᱱᱮ ᱚᱱᱟᱜᱮ ᱤᱧᱟᱹᱜ ᱠᱩᱠᱞᱤ ᱫᱚ ᱱᱚᱜᱼᱚᱭ ᱱᱚᱣᱟ, ᱡᱮ ᱥᱮᱫᱟᱭ ᱡᱟᱦᱟᱸ ᱟᱵᱚ ᱴᱟᱭᱴᱮᱞ ᱵᱚᱱ ᱧᱟᱢ ᱠᱮᱜᱼᱟ, ᱡᱟᱦᱟᱸ ᱯᱟᱹᱨᱤᱥ ᱵᱚᱱ ᱧᱟᱢ ᱠᱮᱜᱼᱟ, ᱚᱱᱟ ᱫᱚ ᱠᱟᱹᱢᱤ ᱤᱫᱤ ᱠᱟᱛᱮᱫ ᱵᱚᱱ ᱧᱟᱢ ᱠᱮᱜᱼᱟ, ᱥᱮ ᱚᱠᱚᱭ ᱮᱢᱟᱜ ᱵᱚᱱᱟᱭ, ᱥᱮ ᱟᱵᱚ ᱟᱵᱚ ᱛᱮᱜᱮ ᱵᱚᱱ ᱯᱟᱹᱨᱤᱥ ᱮᱱᱟ? ᱛᱮᱞᱟᱨᱮ ᱡᱟᱦᱟᱱᱟᱜ ᱜᱮ ᱦᱟᱸᱜ ᱯᱮ ᱞᱟᱹᱭ ᱠᱮᱫ, ᱠᱚᱢᱮᱱᱴ ᱛᱟᱵᱚᱱ ᱯᱮ, ᱢᱮᱱᱠᱷᱟᱱ ᱤᱧ ᱢᱤᱫᱴᱮᱱ ᱱᱚᱝᱠᱟᱱ ᱥᱚᱛᱚ ᱜᱷᱚᱴᱚᱱᱟ ᱟᱹᱜᱩ ᱠᱟᱛᱮ ᱤᱧ ᱥᱮᱴᱮᱨ ᱟᱠᱟᱱᱟ, ᱟᱞᱮ ᱚᱲᱟᱜ ᱦᱚᱲ ᱥᱟᱞᱟᱜ ᱦᱩᱭ ᱟᱠᱟᱱᱟ᱾ ᱚᱱᱟ ᱟᱸᱡᱚᱢ ᱞᱮᱠᱷᱟᱱ ᱟᱹᱰᱤ ᱦᱟᱦᱟᱲᱟ ᱯᱮ ᱵᱩᱡᱷᱟᱹᱣᱟ, ᱰᱚᱠᱩᱢᱮᱱᱴ ᱥᱟᱞᱟᱜ ᱛᱤᱧ ᱫᱮᱠᱷᱟᱣ ᱟᱯᱮᱭᱟ᱾ ᱡᱤᱱᱤᱥ ᱦᱩᱭᱩᱜ ᱠᱟᱱᱟ, ᱟᱞᱮᱭᱤᱡ ᱥᱮᱫᱟᱭ ᱦᱟᱲᱟᱢ, ᱱᱚᱣᱟ ᱰᱚᱠᱩᱢᱮᱱᱴ ᱥᱟᱞᱟᱜ ᱛᱮ ᱱᱚᱣᱟ ᱫᱚᱵᱚᱱ ᱨᱚᱯᱚᱲᱟ᱾ ᱢᱟᱱᱮ ᱟᱹᱰᱤ ᱥᱮᱫᱟᱭᱟᱜ ᱢᱤᱫᱴᱟᱝ ᱯᱟᱴᱟᱧ ᱚᱰᱚᱠ ᱠᱮᱜᱼᱟ ᱥᱮᱴᱮᱞᱢᱮᱱᱴ ᱚᱯᱷᱤᱥ ᱠᱷᱚᱡ᱾ ᱟᱫᱚ ᱡᱮᱦᱮᱛᱩ ᱡᱟᱭᱜᱟ ᱵᱟᱹᱲᱤ ᱤᱫᱤ ᱠᱟᱛᱮ ᱟᱞᱮᱭᱟᱜ ᱠᱟᱹᱴᱤᱡ ᱜᱷᱚᱴᱚᱱᱟ ᱮᱴᱠᱮᱴᱚᱬᱮ ᱠᱚ ᱪᱟᱹᱞᱩ ᱟᱠᱟᱱᱟ ᱟᱹᱛᱩ ᱫᱤᱥᱚᱢ ᱠᱚᱨᱮ, ᱚᱱᱟ ᱠᱷᱟᱹᱛᱤᱨ ᱢᱟᱨᱮ ᱯᱟᱴᱟ ᱢᱤᱫᱴᱟᱝ ᱤᱧ ᱩᱰᱩᱠ ᱠᱮᱜᱼᱟ᱾ ᱪᱮᱫ ᱠᱚ ᱟᱞᱮᱨᱮᱱ ᱦᱟᱯᱲᱟᱢ ᱠᱚᱣᱟᱜ ᱧᱩᱛᱩᱢ ᱠᱚᱫᱚ ᱪᱮᱫ ᱛᱟᱦᱮᱸ ᱠᱟᱱᱟ? ᱤᱧ ᱢᱟ ᱦᱟᱸᱜ ᱤᱧ ᱜᱚᱲᱚᱢ ᱦᱟᱲᱟᱢᱟᱜ ᱧᱩᱛᱩᱢ ᱜᱤᱧ ᱵᱟᱲᱟᱭᱟ, ᱩᱱᱤ ᱟᱡ ᱵᱟᱵᱟᱣᱟᱜ ᱧᱩᱛᱩᱢ ᱠᱚ ᱵᱟᱹᱧ ᱵᱟᱲᱟᱭᱟ᱾ ᱚᱠᱚᱭ ᱦᱚᱸ ᱚᱱᱠᱟ ᱴᱷᱤᱠ ᱥᱟᱺᱦᱤᱡ ᱵᱟᱠᱚ ᱞᱟᱹᱭ ᱫᱟᱲᱮᱭᱟᱜ ᱠᱟᱱᱟ᱾ ᱡᱟᱦᱟᱸᱭ ᱦᱚᱸ ᱡᱩᱫᱤ ᱟᱹᱛᱩ ᱨᱤᱧ ᱠᱩᱞᱤᱭᱮᱫ ᱠᱚᱣᱟ ᱡᱮ ᱤᱧ ᱜᱚᱲᱚᱢ ᱦᱟᱲᱟᱢᱟᱜ, ᱟᱡ ᱵᱟᱵᱟᱣᱟᱜ ᱧᱩᱛᱩᱢ ᱫᱚ ᱪᱮᱫ? ᱩᱱᱠᱩ ᱠᱚ ᱛᱟᱦᱮᱸ ᱠᱚᱜᱼᱟ ᱛᱚᱵᱮ ᱛᱚ᱾ ᱤᱧ ᱜᱚᱲᱚᱢ ᱦᱟᱲᱟᱢ ᱛᱟᱠᱚ ᱵᱟᱹᱱᱩᱜ ᱠᱚᱣᱟ, ᱤᱧ ᱜᱚᱲᱚᱢ ᱦᱟᱲᱟᱢ ᱛᱟᱠᱚ ᱯᱚᱨᱮ ᱤᱧ ᱵᱟᱵᱟ ᱛᱟᱠᱚ, ᱤᱧ ᱵᱟᱵᱟ ᱛᱟᱠᱚ ᱵᱮᱪ ᱨᱮᱱ ᱦᱚᱲ ᱱᱤᱛᱚᱜ ᱢᱮᱱᱟᱜ ᱠᱚᱣᱟ᱾ ᱤᱧ ᱵᱟᱵᱟ ᱮᱡᱽ 60 ᱵᱚᱪᱷᱚᱨ ᱨᱮ ᱤᱧ ᱵᱟᱵᱟᱭ ᱵᱚᱸᱜᱟ ᱛᱟᱞᱟᱭᱮᱱᱟᱭ᱾ ᱢᱟᱱᱮ ᱱᱤᱛ ᱡᱟᱦᱟᱸᱭ ᱠᱚ ᱦᱟᱯᱲᱟᱢ ᱢᱮᱱᱟᱜ ᱠᱚᱣᱟ, 70 ᱵᱚᱪᱷᱚᱨ, 80 ᱵᱚᱪᱷᱚᱨ, ᱮᱱᱮ ᱤᱱᱠᱟ᱾ ᱢᱮᱱᱫᱚ ᱤᱧ ᱵᱟᱵᱟ ᱛᱟᱠᱚ ᱨᱮᱱ ᱵᱮᱪ ᱵᱟᱠᱷᱟᱡ ᱫᱚ 5-10 ᱵᱚᱪᱷᱚᱨ ᱢᱟᱨᱟᱝ ᱠᱚ, ᱩᱱᱠᱩ ᱢᱮᱱᱟᱜ ᱠᱚᱣᱟ᱾ ᱛᱚᱵᱮ ᱱᱩᱠᱩ ᱫᱚᱢ ᱠᱩᱞᱤᱭᱮ ᱠᱷᱟᱱ ᱫᱚ ᱤᱧ ᱜᱚᱲᱚᱢ ᱦᱟᱲᱟᱢ ᱨᱮᱱ ᱟᱡ ᱵᱟᱵᱟ ᱛᱟᱠᱚᱣᱟᱜ ᱠᱟᱛᱷᱟ ᱫᱚ ᱪᱤᱠᱟᱹ ᱠᱚ ᱵᱟᱲᱟᱭᱟ? ᱱᱩᱠᱩ ᱢᱟ ᱡᱚᱱᱢᱚ ᱵᱟᱠᱚ ᱡᱚᱱᱢᱚ ᱞᱮᱱᱟ᱾ ᱚᱱᱟ ᱠᱷᱟᱹᱛᱤᱨ ᱱᱩᱠᱩ ᱫᱚ ᱴᱷᱤᱠ ᱠᱟᱛᱷᱟ ᱵᱟᱠᱚ ᱞᱟᱹᱭ ᱫᱟᱲᱮᱭᱟᱜᱼᱟ, ᱟᱨ ᱠᱩᱞᱤᱭᱮᱫ ᱠᱚ ᱠᱷᱟᱱ ᱨᱮᱦᱚᱸᱧ ᱵᱟᱠᱚ ᱞᱟᱹᱭ ᱫᱟᱲᱮᱭᱟᱜ ᱠᱟᱱᱟ᱾ ᱛᱚ ᱚᱱᱟ ᱠᱷᱟᱹᱛᱤᱨ ᱤᱧ ᱥᱮᱴᱮᱞᱢᱮᱱᱴ ᱚᱯᱷᱤᱥ ᱤᱧ ᱪᱟᱞᱟᱣᱮᱱᱟ ᱵᱟᱹᱨᱯᱟᱫᱟ, ᱚᱸᱰᱮ ᱠᱷᱚᱡ ᱢᱤᱫᱴᱟᱝ ᱢᱟᱨᱮ ᱯᱟᱴᱟ, ᱟᱹᱰᱤ ᱥᱮᱫᱟᱭ ᱯᱟᱴᱟ ᱟᱞᱮᱭᱟᱜ ᱤᱧ ᱚᱰᱚᱠ ᱠᱮᱜᱼᱟ᱾ ᱟᱞᱮᱭᱟᱜ ᱯᱟᱴᱟᱧ ᱚᱰᱚᱠ ᱠᱮᱜᱼᱟ, ᱚᱱᱟ ᱯᱟᱴᱟᱧ ᱫᱮᱠᱷᱟᱣ ᱟᱯᱮᱭᱟ ᱧᱩᱛᱩᱢ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱚᱣᱟ ᱯᱟᱴᱟ, ᱱᱚᱣᱟ ᱨᱮᱠᱚ ᱚᱞ ᱠᱟᱜᱼᱟ᱾ ᱛᱚ ᱱᱚᱰᱮ ᱚᱞ ᱟᱠᱟᱱᱟ ᱢᱩᱝᱜᱩᱲᱤᱭᱟᱹ ᱢᱟᱹᱡᱷᱤ᱾ ᱱᱩᱭ ᱫᱚ ᱦᱟᱸᱜ ᱢᱤᱫᱴᱟᱝ ᱦᱟᱲᱟᱢᱮ ᱛᱟᱦᱮᱸ ᱠᱟᱱᱟ, ᱯᱩᱨᱟᱹ ᱞᱟᱛᱟᱨ ᱥᱮᱫ ᱨᱮ ᱧᱮᱞ ᱯᱮ, ᱢᱩᱝᱜᱩᱲᱤᱭᱟᱹ ᱢᱟᱹᱡᱷᱤ᱾ ᱱᱩᱜᱼᱩᱭ ᱱᱩᱭ ᱨᱮᱱ ᱦᱚᱯᱚᱱ ᱫᱚ ᱵᱟᱨᱭᱟ ᱠᱤᱱ ᱛᱟᱦᱮᱸ ᱠᱟᱱᱟ, ᱢᱤᱫᱴᱟᱝ ᱮ ᱦᱩᱭᱩᱜ ᱠᱟᱱᱟᱭ ᱵᱷᱩᱸᱰᱟᱹ ᱢᱟᱹᱡᱷᱤ ᱟᱨ ᱢᱤᱫᱴᱟᱝ ᱫᱚᱭ ᱦᱩᱭᱩᱜ ᱠᱟᱱᱟᱭ ᱡᱚᱴᱤᱭᱟ ᱢᱟᱹᱡᱷᱤ᱾ ᱢᱟᱱᱮ ᱱᱚᱰᱮ ᱚᱞ ᱟᱠᱟᱱᱟ ᱵᱷᱩᱸᱰᱟᱹ ᱢᱟᱹᱡᱷᱤ ᱟᱨ ᱡᱚᱴᱤᱭᱟ ᱢᱟᱹᱡᱷᱤ, ᱯᱤᱛᱟ ᱫᱚ ᱦᱟᱸᱜ ᱮ ᱦᱩᱭᱩᱜ ᱠᱟᱱᱟᱭ ᱢᱩᱝᱜᱩᱲᱤᱭᱟᱹ ᱢᱟᱹᱡᱷᱤ᱾ ᱢᱟᱱᱮ ᱱᱩᱠᱤᱱ ᱨᱮᱱ ᱟᱯᱟᱛ ᱛᱮᱫ ᱫᱚ ᱢᱩᱝᱜᱩᱲᱤᱭᱟᱹ ᱢᱟᱹᱡᱷᱤ᱾ ᱛᱟᱨ ᱢᱟᱱᱮ ᱢᱟᱹᱡᱷᱤ ᱴᱟᱭᱴᱮᱞ, ᱩᱱ ᱡᱚᱠᱷᱟᱜ ᱫᱚ ᱡᱷᱚᱛᱚ ᱦᱚᱲ ᱜᱮ ᱢᱟᱹᱡᱷᱤ ᱴᱟᱭᱴᱮᱞ᱾ ᱤᱱᱟᱹ ᱯᱚᱨᱮ, ᱤᱱᱟᱹ ᱯᱚᱨᱮ ᱦᱟᱸᱜ ᱱᱩᱠᱤᱱ ᱵᱟᱨ ᱵᱚᱭᱦᱟ ᱡᱚᱠᱷᱚᱱ ᱢᱩᱝᱜᱽᱲᱤᱭᱟᱹ ᱢᱟᱹᱡᱷᱤ ᱨᱤᱱ ᱵᱟᱨᱭᱟ ᱦᱚᱯᱚᱱ ᱡᱚᱴᱤᱭᱟ ᱢᱟᱹᱡᱷᱤ ᱟᱨ ᱵᱷᱩᱸᱰᱟᱹ ᱢᱟᱹᱡᱷᱤ, ᱱᱩᱠᱤᱱ ᱦᱟᱸᱜ ᱠᱤᱱ ᱵᱷᱟᱜᱽ ᱮᱱᱟ᱾ ᱵᱷᱟᱜᱽ ᱮᱱ ᱛᱟᱭᱚᱢ ᱡᱚᱴᱤᱭᱟ ᱢᱟᱹᱡᱷᱤ ᱨᱤᱱ ᱯᱮᱭᱟ ᱦᱚᱯᱚᱱ ᱠᱚ ᱦᱮᱡ ᱮᱱᱟ᱾ ᱡᱚᱴᱤᱭᱟ ᱢᱟᱹᱡᱷᱤ ᱨᱤᱱ ᱯᱮᱭᱟ ᱦᱚᱯᱚᱱ, ᱚᱱᱟ ᱯᱟᱴᱟ ᱦᱚᱸᱧ ᱫᱮᱠᱷᱟᱣ ᱟᱯᱮᱭᱟ᱾ ᱱᱚᱜᱼᱚᱭ ᱱᱚᱰᱮ ᱚᱞ ᱟᱠᱟᱱᱟ ᱡᱟᱦᱟᱸ ᱞᱮᱠᱟ ᱱᱟᱝᱜᱟ ᱢᱟᱹᱡᱷᱤ, ᱨᱟᱢᱚ ᱢᱟᱹᱡᱷᱤ, ᱵᱷᱤᱢᱚ ᱢᱟᱹᱡᱷᱤ, ᱯᱤᱛᱟ ᱡᱚᱴᱤᱭᱟ ᱢᱟᱹᱡᱷᱤ᱾ ᱱᱩᱠᱩ ᱫᱚ ᱦᱟᱸᱜ ᱢᱤᱫᱴᱟᱝ ᱡᱚᱴᱤᱭᱟ ᱢᱟᱹᱡᱷᱤ ᱨᱤᱱ ᱦᱚᱯᱚᱱ ᱠᱚ ᱪᱟᱞᱟᱣᱮᱱᱟ᱾ ᱟᱪᱪᱷᱟ, ᱤᱱᱟᱹ ᱯᱚᱨᱮ ᱵᱷᱩᱸᱰᱟᱹ ᱢᱟᱹᱡᱷᱤ ᱨᱤᱱ ᱦᱚᱯᱚᱱ ᱠᱚ ᱦᱮᱡ ᱮᱱᱟ᱾ ᱱᱚᱰᱮ ᱚᱱᱟ ᱯᱟᱴᱟᱧ ᱫᱮᱠᱷᱟᱣ ᱟᱯᱮ ᱠᱟᱱᱟ, ᱥᱤᱢᱟᱹᱞ ᱢᱟᱹᱡᱷᱤ, ᱠᱟᱹᱨᱩ ᱢᱟᱹᱡᱷᱤ, ᱯᱤᱛᱟᱹ ᱵᱷᱩᱸᱰᱟᱹ ᱢᱟᱹᱡᱷᱤ᱾ ᱛᱚ ᱱᱚᱰᱮ ᱵᱷᱩᱸᱰᱟᱹ ᱢᱟᱹᱡᱷᱤ ᱨᱤᱱ ᱦᱚᱯᱚᱱ, ᱢᱟᱱᱮ ᱱᱤᱛ ᱫᱷᱟᱹᱵᱤᱡ ᱦᱚᱸ ᱢᱟᱹᱡᱷᱤ ᱜᱮ ᱦᱟᱸᱜ ᱠᱚ ᱚᱞᱚᱜ ᱠᱟᱱᱟ᱾ ᱢᱩᱝᱜᱽᱲᱤᱭᱟᱹ ᱦᱚᱯᱚᱱ ᱵᱟᱨᱭᱟ, ᱵᱟᱨᱭᱟ ᱦᱚᱸ ᱢᱟᱹᱡᱷᱤ ᱜᱮᱠᱤᱱ ᱚᱞ ᱮᱱᱟ᱾ ᱩᱱᱠᱤᱱ ᱵᱟᱨᱭᱟ ᱨᱤᱱ ᱦᱚᱯᱚᱱ, ᱦᱟᱹᱱᱤ ᱡᱚᱴᱤᱭᱟ ᱢᱟᱹᱡᱷᱤ ᱨᱤᱱ ᱯᱮᱭᱟ ᱦᱚᱯᱚᱱ ᱟᱨ ᱵᱷᱩᱸᱰᱟᱹ ᱢᱟᱹᱡᱷᱤ ᱨᱤᱱ ᱯᱟᱴᱟ ᱞᱮᱠᱟᱛᱮ ᱵᱟᱨᱭᱟ ᱦᱚᱯᱚᱱ ᱢᱮᱱᱟᱜ ᱠᱤᱱᱟ, ᱟᱨ ᱫᱚ ᱰᱟᱺᱜᱩᱣᱟᱹ ᱠᱚᱨᱮ ᱠᱚ ᱜᱚᱡ ᱪᱟᱵᱟ ᱞᱮᱱᱟ, ᱚᱱᱟ ᱠᱷᱟᱹᱛᱤᱨ ᱩᱱᱠᱩᱣᱟᱜ ᱫᱚ ᱦᱟᱸᱜ ᱯᱟᱴᱟ ᱠᱚᱨᱮ ᱧᱩᱛᱩᱢ ᱵᱟᱹᱱᱩᱜᱼᱟ᱾ ᱛᱚ ᱵᱷᱩᱸᱰᱟᱹ ᱢᱟᱹᱡᱷᱤ ᱨᱤᱱ ᱵᱟᱨᱭᱟ ᱦᱚᱯᱚᱱ, ᱥᱤᱢᱟᱹᱞ ᱢᱟᱹᱡᱷᱤ ᱟᱨ ᱠᱟᱹᱨᱩ ᱢᱟᱹᱡᱷᱤ᱾ ᱛᱚ ᱱᱤᱛ ᱫᱷᱟᱹᱵᱤᱡ ᱦᱚᱸ ᱢᱟᱹᱡᱷᱤ᱾ ᱱᱤᱭᱟᱹ ᱯᱚᱨᱮ ᱤᱧ ᱵᱟᱵᱟ ᱛᱟᱠᱚᱣᱟᱜ ᱡᱮᱱᱟᱨᱮᱥᱚᱱ ᱦᱮᱡ ᱮᱱᱟ᱾ ᱤᱧ ᱵᱟᱵᱟ ᱛᱟᱠᱚ ᱫᱚ ᱥᱤᱢᱟᱹᱞ ᱢᱟᱹᱡᱷᱤ, ᱚᱠᱚᱭ ᱥᱤᱢᱟᱹᱞ ᱢᱟᱹᱡᱷᱤ ᱨᱤᱱ ᱦᱚᱯᱚᱱ, ᱤᱧ ᱵᱟᱵᱟᱭ ᱦᱩᱭᱩᱜ ᱠᱟᱱᱟᱭ ᱨᱟᱢᱚ ᱥᱚᱨᱮᱱ᱾ ᱨᱟᱢᱚ ᱥᱚᱨᱮᱱᱮ ᱦᱮᱡ ᱮᱱᱟᱭ᱾ ᱛᱟᱯᱚᱨᱮ ᱤᱧ ᱢᱟᱨᱟᱝ ᱵᱟ ᱦᱩᱭᱩᱜ ᱠᱟᱱᱟᱭ ᱨᱮᱱᱴᱟ ᱥᱚᱨᱮᱱ᱾ ᱤᱱᱟᱹ ᱯᱚᱨᱮ ᱤᱧ ᱦᱚᱯᱚᱱ ᱵᱟ ᱵᱷᱩᱸᱰᱟᱹ ᱥᱚᱨᱮᱱ ᱢᱤᱫᱴᱟᱝ ᱮ ᱦᱮᱡ ᱮᱱᱟᱭ᱾ ᱤᱧ ᱦᱚᱯᱚᱱ ᱵᱟ ᱟᱨ ᱢᱤᱫᱴᱟᱝ ᱮ ᱦᱮᱡ ᱮᱱᱟᱭ ᱪᱳᱭᱛᱚᱱ ᱥᱚᱨᱮᱱ, ᱟᱨ ᱢᱤᱫᱴᱟᱝ ᱦᱚᱯᱚᱱ ᱵᱟᱭ ᱦᱮᱡ ᱮᱱᱟᱭ ᱵᱟᱹᱨᱭᱟᱹᱲ ᱥᱚᱨᱮᱱ᱾ ᱱᱩᱠᱩ ᱫᱚᱠᱚ ᱥᱚᱨᱮᱱ ᱮᱱᱟ᱾ ᱟᱪᱪᱷᱟ, ᱱᱟᱹᱠᱩ ᱡᱚ ᱡᱚᱴᱤᱭᱟ ᱢᱟᱹᱡᱷᱤ ᱨᱤᱱ ᱦᱚᱯᱚᱱ ᱡᱮ ᱯᱮᱭᱟ ᱠᱚ ᱛᱟᱦᱮᱸ ᱠᱟᱱ ᱫᱚ, ᱱᱟᱝᱜᱟ, ᱨᱟᱢᱚ ᱟᱨ ᱵᱷᱤᱢᱚ, ᱱᱩᱠᱩ ᱨᱤᱱ ᱦᱚᱯᱚᱱ ᱱᱤᱛᱚᱜ ᱠᱚ ᱦᱮᱡ ᱮᱱᱟ ᱡᱚᱠᱷᱚᱱ, ᱱᱩᱠᱩ ᱫᱚᱠᱚ ᱢᱩᱨᱢᱩᱭᱮᱱᱟ᱾ ᱱᱩᱠᱩ ᱫᱚᱠᱚ ᱢᱩᱨᱢᱩᱭᱮᱱᱟ᱾ ᱩᱱᱠᱩ ᱠᱚᱣᱟᱜ ᱧᱩᱛᱩᱢ ᱠᱚᱫᱚ ᱵᱟᱹᱧ ᱞᱟᱹᱭᱮᱜᱼᱟ᱾ ᱱᱩᱠᱩ ᱫᱚ ᱱᱤᱛᱚᱜ ᱠᱚ ᱢᱩᱨᱢᱩᱭᱮᱱᱟ᱾ ᱟᱞᱮ ᱫᱚᱞᱮ ᱥᱚᱨᱮᱱ ᱮᱱᱟ᱾ ᱛᱟ ᱢᱟᱱᱮ ᱦᱟᱲᱟᱢ ᱫᱚ ᱢᱤᱫᱴᱟᱝ ᱜᱮ ᱛᱟᱦᱮᱸ ᱠᱟᱱᱟᱭ᱾ ᱛᱚ ᱵᱷᱟᱹᱵᱤ ᱛᱟᱵᱚᱱ ᱯᱮ, ᱦᱟᱲᱟᱢ ᱢᱤᱫᱴᱟᱝ ᱮ ᱛᱟᱦᱮᱸ ᱠᱟᱱᱟᱭ, ᱵᱟᱨᱭᱟ ᱠᱤᱱ ᱵᱷᱟᱜᱽ ᱮᱱᱟ᱾ ᱢᱤᱫᱴᱟᱝ ᱦᱟᱲᱟᱢ ᱨᱤᱱ ᱦᱚᱯᱚᱱ ᱫᱚ ᱱᱤᱛᱚᱜ ᱫᱚ ᱢᱩᱨᱢᱩᱭᱮᱱᱟ ᱠᱚ, ᱢᱤᱫᱴᱟᱝ ᱦᱟᱲᱟᱢ ᱨᱤᱱ ᱦᱚᱯᱚᱱ ᱫᱚ ᱱᱤᱛᱚᱜ ᱫᱚᱠᱚ ᱥᱚᱨᱮᱱ ᱮᱱᱟ᱾ ᱛᱚᱵᱮ ᱫᱚ ᱟᱜᱟᱢ ᱫᱤᱱ ᱨᱮ ᱩᱱᱤ ᱢᱩᱨᱢᱩ ᱚᱲᱟᱜ ᱨᱤᱱᱤᱡ ᱡᱩᱫᱤ ᱵᱟᱡᱟᱨ ᱫᱷᱟᱨᱮ ᱨᱮ ᱪᱟᱞᱟᱜ ᱟᱭ ᱠᱤ ᱯᱨᱚᱯᱟᱨᱴᱤ ᱟᱨ ᱢᱤᱫᱴᱟᱝ ᱡᱟᱦᱟᱸ ᱨᱮᱜᱮ ᱠᱤᱨᱤᱧᱟᱭ, ᱟᱞᱮ ᱟᱹᱛᱩ ᱠᱷᱚᱡ 20 ᱠᱤᱞᱳᱢᱤᱴᱟᱨ ᱥᱟᱺᱜᱤᱧ ᱨᱮ ᱠᱤᱨᱤᱧ ᱠᱟᱛᱮ ᱮ ᱛᱟᱦᱮᱸᱭᱮᱱᱟᱭ, ᱟᱞᱮᱭᱟᱜ ᱯᱤᱲᱦᱤ ᱯᱚᱨᱮ ᱟᱨ ᱢᱤᱫᱴᱟᱝ ᱜᱟᱱ ᱯᱤᱲᱦᱤ ᱯᱚᱨᱮ, ᱤᱱᱟᱹ ᱯᱚᱨᱮ ᱩᱱᱤ ᱦᱚᱯᱚᱱ ᱮᱨᱟ ᱟᱨ ᱟᱞᱮᱭᱤᱡ ᱦᱚᱯᱚᱱ ᱵᱟᱯᱞᱟ ᱫᱟᱲᱮᱭᱟᱜ ᱠᱤᱱ ᱥᱮ ᱵᱟᱝᱟ? ᱱᱩᱭ ᱢᱟ ᱥᱚᱨᱮᱱ ᱠᱟᱱᱟᱭ, ᱦᱟᱹᱱᱤ ᱢᱟ ᱢᱩᱨᱢᱩ ᱠᱟᱱᱟᱭ᱾ ᱠᱤᱝᱵᱟ ᱟᱠᱚᱭᱤᱡ ᱦᱚᱯᱚᱱ ᱟᱞᱮᱭᱤᱡ ᱦᱚᱯᱚᱱ ᱮᱨᱟ ᱵᱟᱯᱞᱟ ᱫᱟᱲᱮᱭᱟᱜ ᱠᱤᱱ ᱥᱮ ᱵᱟᱝ? ᱦᱟᱹᱱᱤ ᱢᱩᱨᱢᱩ ᱠᱟᱱᱟᱭ, ᱱᱩᱭ ᱥᱚᱨᱮᱱ ᱠᱟᱱᱟᱭ, ᱜᱟᱱᱚᱜ ᱜᱮᱭᱟ᱾ ᱤᱧ ᱡᱟᱦᱟᱸ ᱞᱮᱠᱟᱧ ᱵᱟᱯᱞᱟ ᱟᱠᱟᱱᱟ ᱢᱩᱨᱢᱩ ᱠᱩᱲᱤ ᱥᱟᱞᱟᱜ, ᱨᱟᱱᱚ ᱢᱩᱨᱢᱩ, ᱩᱱᱤ ᱱᱤᱛᱚᱜ ᱮ ᱥᱚᱨᱮᱱ ᱮᱱᱟᱭ, ᱚᱱᱠᱟ ᱜᱮ ᱜᱟᱱᱚᱜ ᱜᱮᱭᱟ᱾ ᱤᱧ ᱦᱟᱸᱜ ᱵᱟᱹᱧ ᱧᱮᱞ ᱠᱟᱜᱼᱟ ᱮᱴᱟᱜ ᱴᱟᱭᱴᱮᱞ, ᱤᱧᱤᱧ ᱠᱩᱞᱤ ᱠᱮᱫᱮᱭᱟ, "ᱪᱮᱫ ᱛᱟᱯᱮ ᱯᱟᱹᱨᱤᱥ?" ᱟᱡ ᱮ ᱞᱟᱹᱭ ᱠᱮᱜᱼᱟ, "ᱢᱩᱨᱢᱩ᱾" ᱚ, ᱜᱟᱱᱚᱜ ᱜᱮᱭᱟ ᱛᱚᱵᱮ᱾ ᱩᱱᱤ ᱡᱩᱫᱤ ᱥᱚᱨᱮᱱ ᱠᱚᱜᱼᱟᱭ, ᱛᱚᱵᱮ ᱤᱧᱤᱧ ᱰᱟᱣᱩᱴ ᱠᱚᱜᱼᱟ, ᱚ, ᱥᱚᱨᱮᱱ ᱠᱟᱱᱟᱭ, ᱵᱟᱝ ᱜᱟᱱᱚᱜᱼᱟᱭ ᱪᱮᱫ ᱪᱚᱝ, ᱟᱞᱮᱭᱟᱜ ᱢᱟ ᱥᱚᱨᱮᱱ ᱥᱟᱞᱟᱜ ᱢᱟ ᱵᱟᱝ ᱜᱟᱱᱚᱜᱼᱟ᱾ ᱡᱮᱦᱮᱛᱩ ᱢᱩᱨᱢᱩ ᱠᱟᱱᱟᱭ, ᱢᱮᱫ ᱡᱟᱹᱯᱤᱫ ᱟᱛᱮ ᱤᱧ ᱟᱹᱜᱩ ᱠᱮᱫᱮᱭᱟ᱾ ᱚᱱᱠᱟ ᱜᱮ ᱛᱚ ᱢᱩᱨᱢᱩ ᱥᱟᱞᱟᱜ ᱥᱚᱨᱮᱱ ᱫᱚ ᱜᱟᱱᱚᱜ ᱜᱮᱭᱟ᱾ ᱛᱚ ᱱᱤᱛᱚᱜ ᱟᱯᱮ ᱞᱟᱹᱭ ᱛᱟᱵᱚᱱ ᱯᱮ, ᱱᱚᱜᱼᱚᱭ ᱡᱚ ᱵᱚᱱ ᱧᱮᱞ ᱠᱮᱜᱼᱟ, ᱢᱤᱫᱴᱟᱝ ᱦᱟᱲᱟᱢ ᱨᱮᱱ ᱦᱚᱯᱚᱱ ᱜᱮ ᱟᱫᱷᱟ ᱠᱚ ᱢᱩᱨᱢᱩᱭᱮᱱᱟ, ᱟᱫᱷᱟ ᱠᱚ ᱥᱚᱨᱮᱱ ᱮᱱᱟ᱾ ᱛᱟᱨ ᱢᱟᱱᱮ ᱱᱚᱰᱮ ᱠᱷᱚᱡ ᱤᱧ ᱡᱟᱦᱟᱸᱧ ᱚᱱᱩᱢᱟᱱ ᱠᱮᱜᱼᱟ, ᱱᱚᱣᱟ ᱫᱚ ᱟᱵᱚ ᱟᱵᱚ ᱛᱮᱜᱮ ᱵᱚᱱ ᱮᱯᱮᱢᱮᱱᱟ, ᱟᱵᱚ ᱟᱵᱚ ᱛᱮᱜᱮ, ᱚᱠᱚᱭ ᱦᱚᱸ ᱵᱟᱠᱚ ᱮᱢ ᱠᱟᱣᱟᱫ ᱵᱚᱱᱟ, ᱟᱵᱚ ᱟᱵᱚ ᱛᱮᱜᱮ᱾ ᱩᱱ ᱡᱚᱠᱷᱟᱜ ᱠᱚ ᱩᱱᱠᱩ ᱦᱟᱲᱟᱢ ᱠᱚ ᱞᱟᱹᱭᱮᱜᱼᱟ, "ᱟᱞᱮ ᱫᱚᱞᱮ ᱢᱩᱨᱢᱩᱜᱼᱟ", ᱪᱮᱫᱟᱜ ᱥᱮ ᱩᱱᱠᱩ ᱠᱚ ᱵᱚᱸᱜᱟ ᱵᱩᱨᱩᱭᱮᱫ ᱛᱟᱦᱮᱸᱜᱼᱟ᱾ ᱡᱟᱦᱟᱸᱭᱟᱜ ᱠᱟᱛᱷᱟᱧ ᱞᱟᱹᱭ ᱠᱮᱜᱼᱟ, ᱟᱨ ᱢᱤᱫᱴᱟᱝ ᱦᱟᱲᱟᱢ, ᱩᱱᱠᱩ ᱫᱚᱠᱚ ᱵᱚᱸᱜᱟ ᱵᱩᱨᱩᱭᱮᱫ ᱛᱟᱦᱮᱸᱜᱼᱟ᱾ ᱟᱨ ᱩᱱᱠᱩ ᱫᱚ ᱢᱟᱹᱡᱷᱤ ᱠᱚ ᱛᱟᱦᱮᱸ ᱠᱟᱱᱟ, ᱟᱞᱮ ᱟᱹᱛᱩ ᱨᱮᱱ ᱥᱮᱫᱟᱭ ᱢᱟᱹᱡᱷᱤ ᱫᱚ ᱩᱱᱠᱩ ᱠᱚ ᱛᱟᱦᱮᱸ ᱠᱟᱱᱟ᱾ ᱩᱱᱠᱩ ᱠᱚ ᱵᱚᱸᱜᱟ ᱵᱩᱨᱩᱭᱮᱫ ᱛᱟᱦᱮᱸᱜ, ᱚᱱᱟ ᱠᱷᱟᱹᱛᱤᱨ ᱩᱱᱠᱩ ᱠᱚ ᱢᱩᱨᱢᱩᱭᱮᱱᱟ᱾ ᱟᱞᱮ ᱨᱮᱱ ᱦᱟᱲᱟᱢ ᱫᱚ ᱪᱮᱫ ᱛᱟᱨᱮ ᱪᱤᱠᱟᱹᱭᱮᱫ ᱛᱟᱦᱮᱸᱜ ᱟᱭ, ᱥᱮᱸᱫᱽᱨᱟᱭᱮᱫ ᱛᱟᱦᱮᱸᱜ ᱟᱭ ᱥᱮ ᱪᱤᱠᱟᱹᱭᱮᱫ ᱛᱟᱦᱮᱸᱜ ᱟᱭ, ᱥᱮ ᱚᱠᱟ ᱠᱚᱨᱮ ᱥᱤᱠᱩᱨᱤᱴᱤ ᱜᱟᱨᱰ ᱞᱮᱱᱟᱭ ᱥᱮ ᱪᱮᱫ ᱮ ᱪᱤᱠᱟᱹ ᱞᱮᱫᱼᱟᱭ, ᱩᱱᱤ ᱫᱚ ᱦᱟᱸᱜ ᱮ ᱥᱚᱨᱮᱱ ᱱᱟᱭ, ᱥᱚᱨᱮᱱ ᱥᱤᱯᱟᱹᱦᱤ ᱠᱚ ᱞᱟᱹᱭᱟ, ᱚᱱᱟ ᱠᱷᱟᱹᱛᱤᱨ ᱥᱚᱨᱮᱱ ᱱᱟᱭ᱾ ᱦᱟᱦᱟᱲᱟ ᱫᱚ ᱱᱚᱣᱟ, ᱢᱤᱫᱴᱟᱝ ᱦᱟᱲᱟᱢ ᱨᱮᱱ ᱜᱮ ᱵᱟᱨᱭᱟ ᱦᱚᱯᱚᱱ, ᱩᱱᱠᱤᱱ ᱴᱟᱭᱴᱮᱞ ᱦᱚᱸ ᱵᱷᱮᱜᱟᱨ ᱮᱱᱟ᱾ ᱚᱱᱟᱜᱮ ᱟᱹᱰᱤ ᱦᱟᱦᱟᱲᱟ᱾ ᱱᱚᱜᱼᱚᱭ ᱡᱮ ᱴᱟᱭᱴᱮᱞ ᱚᱠᱟ ᱩᱯᱨᱩᱢ ᱵᱚᱱ, ᱟᱵᱚ ᱵᱚᱱ ᱞᱟᱹᱭᱮᱫ ᱫᱚ, ᱤᱧ ᱫᱚ ᱱᱩᱭ ᱥᱚᱨᱮᱱ ᱠᱟᱹᱱᱟᱹᱧ, ᱚᱢᱩᱠ, ᱦᱟᱹᱱᱤ ᱫᱚ ᱢᱩᱨᱢᱩ ᱠᱟᱱᱟᱭ, ᱱᱟᱹᱭ ᱫᱚ ᱢᱟᱨᱰᱤ ᱠᱟᱱᱟᱭ, ᱦᱟᱹᱱᱤ ᱫᱚ ᱴᱩᱰᱩ ᱠᱟᱱᱟᱭ᱾ ᱛᱚ ᱱᱚᱣᱟ ᱯᱚᱭᱮᱱᱴ ᱨᱮᱜᱮᱧ ᱥᱮᱴᱮᱨᱮᱱᱟ᱾ ᱱᱚᱜᱼᱚ ᱱᱚᱣᱟ ᱠᱚ ᱴᱟᱭᱴᱮᱞ ᱫᱚ ᱟᱵᱚ ᱟᱵᱚ ᱛᱮᱜᱮ ᱵᱚᱱ ᱮᱯᱮᱢ ᱟᱠᱟᱱᱟ ᱥᱮ ᱚᱠᱚᱭ ᱮᱢ ᱦᱚᱴᱚᱣᱟᱜ ᱵᱚᱱᱟᱭ? ᱥᱮᱫᱟᱭ ᱢᱟ ᱡᱷᱚᱛᱚ ᱜᱮ ᱢᱟᱹᱡᱷᱤ ᱜᱮᱵᱚᱱ ᱚᱞᱚᱜ ᱠᱟᱱ ᱛᱟᱦᱮᱸᱫ᱾ ᱟᱫᱚ ᱵᱤᱦᱟᱨ, ᱵᱮᱝᱜᱚᱞ, ᱡᱷᱟᱲᱠᱷᱚᱸᱰ ᱥᱮᱫᱟᱜ ᱠᱟᱛᱷᱟ ᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ ᱠᱞᱤᱭᱟᱨ ᱫᱚ᱾ ᱩᱲᱤᱥᱥᱟ ᱨᱮᱱᱟᱜ ᱫᱚ ᱠᱞᱤᱭᱟᱨ ᱤᱧ ᱞᱟᱹᱭ ᱫᱟᱲᱮᱭᱟᱜ ᱠᱟᱱᱟ, ᱡᱷᱚᱛᱚ ᱜᱮ ᱢᱟᱹᱡᱷᱤ ᱜᱮᱠᱚ ᱚᱞᱚᱜ ᱠᱟᱱ ᱛᱟᱦᱮᱸᱫ, ᱡᱷᱚᱛᱚ ᱜᱮ ᱢᱟᱹᱡᱷᱤ᱾ ᱢᱟᱹᱡᱷᱤ ᱠᱷᱚᱡ ᱜᱮ ᱟᱫᱚ ᱚᱱᱮ ᱚᱱᱠᱟ, ᱟᱞᱮ ᱢᱟ ᱢᱤᱫᱴᱟᱝ ᱦᱟᱲᱟᱢ ᱠᱷᱚᱡ ᱜᱮᱠᱚ ᱰᱚᱵᱚᱞ ᱮᱱᱟ᱾ ᱦᱟᱹᱱᱠᱩ ᱢᱤᱫᱴᱟᱝ ᱴᱟᱭᱴᱮᱞ ᱠᱚ ᱤᱫᱤᱭᱟᱱᱟ, ᱱᱟᱹᱠᱩ ᱢᱤᱫᱴᱟᱝ ᱴᱟᱭᱴᱮᱞ ᱠᱚ ᱤᱫᱤᱭᱟᱱᱟ᱾ ᱟᱫᱚ ᱟᱯᱮ ᱠᱚ ᱥᱟᱞᱟᱜ ᱚᱱᱠᱟ ᱦᱩᱭ ᱟᱠᱟᱱᱟ ᱥᱮ ᱵᱟᱝᱟ? ᱢᱤᱫᱴᱟᱝ ᱦᱟᱲᱟᱢ ᱠᱷᱚᱡ ᱢᱟᱱᱮ ᱵᱟᱨᱭᱟ ᱡᱩᱫᱤ ᱠᱤᱱ ᱦᱟᱲᱟᱢ ᱮᱱᱟ, ᱦᱟᱹᱱᱤ ᱢᱤᱫᱴᱟᱝ ᱴᱟᱭᱴᱮᱞ, ᱯᱮ ᱵᱚᱭᱦᱟᱭᱮᱱᱟ ᱠᱚ, ᱱᱩᱭ ᱴᱩᱰᱩᱭᱮᱱᱟᱭ, ᱦᱟᱹᱱᱤ ᱥᱚᱨᱮᱱ ᱱᱟᱭ, ᱱᱟᱹᱭ ᱠᱤᱥᱠᱩᱭᱮᱱᱟᱭ, ᱛᱚᱵᱮ ᱢᱟ ᱟᱜᱟᱢ ᱫᱤᱱ ᱨᱮ ᱡᱩᱫᱤ ᱚᱱᱟ ᱟᱹᱛᱩ ᱨᱮ ᱩᱱᱤ ᱵᱟᱭ ᱛᱟᱦᱮᱱ ᱠᱟᱱᱟ, ᱮᱴᱟᱜ ᱟᱹᱛᱩ ᱨᱮ ᱛᱟᱦᱮᱱ ᱠᱟᱱᱟᱭ, ᱦᱟᱹᱱᱤ ᱦᱚᱯᱚᱱ ᱮᱨᱟ ᱥᱟᱞᱟᱜ ᱦᱚᱸ ᱵᱟᱯᱞᱟ ᱜᱟᱱᱚᱜ ᱠᱟᱱᱟ, ᱚᱱᱟ ᱚᱨᱛᱷᱚ ᱵᱚᱭᱦᱟ ᱢᱤᱥᱨᱟ ᱜᱮ ᱦᱟᱸᱜ ᱮᱢ ᱵᱟᱯᱞᱟᱜ ᱠᱟᱱᱟ᱾ ᱤᱧᱟᱹᱜ ᱞᱟᱹᱭ ᱫᱚ ᱱᱚᱜᱼᱚᱭ ᱱᱚᱣᱟ᱾ ᱟᱵᱚ ᱛᱚᱵᱮ ᱦᱟᱸᱜ ᱱᱤᱛᱚᱜ ᱫᱚ ᱵᱚᱭᱦᱟ ᱢᱤᱥᱨᱟ ᱥᱟᱞᱟᱜ ᱜᱮ ᱦᱟᱸᱜ ᱵᱚᱱ ᱵᱟᱯᱞᱟᱜ ᱠᱟᱱᱟ᱾ ᱡᱩᱫᱤ ᱚᱱᱠᱟᱧ ᱞᱟᱹᱭᱟ, ᱚᱱᱠᱟ ᱡᱩᱫᱤ ᱩᱭᱦᱟᱹᱨᱟᱵᱚᱱ, ᱩᱱᱤ ᱦᱟᱲᱟᱢ ᱜᱮ ᱦᱟᱸᱜ ᱴᱟᱭᱴᱮᱞ ᱵᱚᱫᱚᱞ ᱠᱟᱛᱮ ᱮᱴᱟᱜ ᱨᱮ ᱢᱮᱱᱟᱭᱟ, ᱱᱟᱹᱭ ᱦᱟᱸᱰᱟ᱾ ᱟᱪᱪᱷᱟ, ᱱᱩᱠᱤᱱ ᱡᱩᱫᱤ ᱢᱤᱫ ᱫᱷᱟᱣ ᱠᱤᱱ ᱵᱟᱯᱞᱟᱭᱮᱱᱟ, ᱦᱟᱹᱱᱤ ᱟᱨ ᱱᱟᱹᱭ, ᱛᱚᱵᱮ ᱢᱟ ᱩᱱᱠᱤᱱ ᱵᱚᱭᱦᱟ ᱢᱤᱥᱨᱟ ᱠᱤᱱ ᱦᱩᱭᱱᱟ᱾ ᱵᱚᱭᱦᱟ ᱢᱤᱥᱨᱟ ᱵᱟᱯᱞᱟ ᱠᱟᱛᱮᱫ ᱜᱮ ᱜᱤᱫᱽᱨᱟᱹ ᱠᱚ ᱦᱩᱭᱱᱟ᱾ ᱦᱟᱸᱰᱮ ᱟᱡᱟᱜ ᱢᱟᱱᱮ ᱟᱠᱚ ᱵᱚᱝᱥᱚ ᱚᱲᱟᱜ ᱨᱮᱜᱮ ᱦᱟᱸᱜ ᱞᱟᱹᱭ ᱜᱟᱱᱚᱜᱚᱜᱼᱟ, ᱦᱟᱸᱰᱮ ᱱᱟᱹᱭᱦᱟᱹᱨ ᱠᱮᱜᱼᱟᱭ᱾ ᱱᱚᱜᱼᱚᱭ ᱱᱚᱝᱠᱟ ᱥᱤᱪᱩᱭᱮᱥᱚᱱ᱾ ᱛᱟᱨ ᱢᱟᱱᱮ ᱵᱚᱭᱦᱟ ᱢᱤᱥᱨᱟ ᱡᱩᱫᱤ ᱵᱟᱯᱞᱟᱜ ᱠᱟᱱᱟ ᱵᱚᱱ, ᱛᱚ ᱥᱟᱢᱟᱝ ᱥᱚᱫᱚᱨ ᱚᱠᱟ ᱧᱮᱞᱚᱜ ᱠᱟᱱᱟ, ᱚᱱᱟ ᱫᱚ ᱦᱟᱸᱜ, ᱚᱱᱟ ᱫᱚ ᱵᱟᱵᱚᱱ ᱮᱞᱟᱭᱮᱜᱼᱟ᱾ ᱱᱚᱣᱟ ᱫᱚ ᱢᱟᱱᱮ ᱥᱟᱢᱱᱟ ᱨᱮ ᱚᱠᱟ ᱵᱚᱱ ᱧᱮᱞᱮᱜᱼᱟ, ᱚᱠᱟ ᱵᱷᱩᱞ ᱛᱮ ᱦᱩᱭᱩᱜ ᱠᱟᱱᱟ, ᱚᱱᱟ ᱫᱚ ᱦᱟᱸᱜ ᱜᱟᱱᱚᱜ ᱠᱟᱱᱟ᱾ ᱟᱫᱚ ᱱᱚᱣᱟ ᱜᱮ, ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ᱾ ᱟᱨ ᱟᱹᱰᱤ ᱦᱟᱦᱟᱲᱟ ᱫᱷᱟᱨᱟᱧ ᱵᱩᱡᱷᱟᱹᱣ ᱠᱮᱜᱼᱟ ᱡᱮ ᱴᱟᱭᱴᱮᱞ ᱵᱚᱫᱚᱞ ᱟᱠᱟᱱᱟ, ᱪᱤᱠᱟᱹᱛᱮ ᱵᱚᱫᱚᱞ ᱮᱱᱟ? ᱟᱫᱚ ᱚᱱᱟ ᱦᱟᱲᱟᱢ ᱠᱚᱢᱟ ᱵᱟᱹᱱᱩᱜ ᱠᱚᱣᱟ, ᱱᱚᱣᱟ ᱫᱚ ᱯᱚᱱᱭᱟ ᱯᱤᱲᱦᱤ ᱨᱮᱱᱟᱜ ᱠᱟᱛᱷᱟᱧ ᱞᱟᱹᱭᱮᱜᱼᱟ᱾ ᱯᱚᱱᱭᱟ ᱯᱤᱲᱦᱤ ᱢᱟᱱᱮ ᱚᱠᱚᱭ ᱡᱟᱦᱟᱸ ᱢᱩᱝᱜᱩᱲᱤᱭᱟᱹ ᱢᱟᱹᱡᱷᱤ ᱢᱤᱫᱴᱟᱝ ᱤᱧ ᱞᱟᱹᱭ ᱠᱮᱫᱮ, ᱩᱱᱤ ᱦᱚᱯᱚᱱ ᱦᱟᱸᱜ ᱵᱷᱩᱸᱰᱟᱹ ᱢᱟᱹᱡᱷᱤ, ᱡᱚᱴᱤᱭᱟ ᱢᱟᱹᱡᱷᱤ, ᱩᱱᱤ ᱦᱚᱯᱚᱱ ᱦᱟᱸᱜ ᱵᱷᱩᱸᱰᱟᱹᱭ ᱦᱚᱯᱚᱱ ᱦᱩᱭᱱᱟᱭ ᱥᱤᱢᱟᱹᱞ ᱢᱟᱹᱡᱷᱤ, ᱟᱨ ᱡᱚᱴᱤᱭᱟ ᱨᱮᱱ ᱦᱚᱯᱚᱱ ᱦᱟᱹᱱᱠᱩ ᱯᱮᱭᱟ ᱠᱚ ᱪᱟᱞᱟᱣᱮᱱᱟ᱾ ᱥᱤᱢᱟᱹᱞ ᱢᱟᱹᱡᱷᱤ ᱨᱮᱱ ᱦᱚᱯᱚᱱ ᱟᱞᱮ ᱦᱟᱸᱜ, ᱤᱧ ᱵᱟᱵᱟ ᱛᱟᱠᱚ, ᱱᱩᱠᱩ ᱯᱩᱱᱭᱟᱹ ᱯᱤᱲᱦᱤ, ᱤᱧ ᱵᱟᱵᱟ ᱛᱟᱠᱚ ᱯᱚᱨᱮ ᱟᱞᱮ, ᱤᱧ ᱵᱟᱵᱟ ᱛᱟᱠᱚ ᱯᱚᱨᱮ ᱟᱞᱮ᱾ ᱛᱟᱨ ᱢᱟᱱᱮ ᱯᱩᱱᱭᱟᱹ ᱯᱤᱲᱦᱤ ᱯᱚᱨᱮ, ᱢᱟᱱᱮ ᱱᱩᱜᱼᱩ ᱱᱩᱭ ᱦᱚᱲᱮ ᱱᱚᱣᱟ ᱠᱟᱛᱷᱟ ᱫᱚᱭ ᱨᱚᱲᱮᱫᱼᱟᱭ᱾ ᱱᱩᱜᱼᱩ ᱱᱩᱭ ᱦᱟᱲᱟᱢ, ᱱᱩᱭ ᱦᱟᱲᱟᱢ, ᱱᱩᱭ ᱦᱟᱲᱟᱢ, ᱱᱩᱠᱩ ᱫᱚ ᱢᱟᱹᱡᱷᱤ ᱜᱮᱠᱚ ᱚᱞᱚᱜ ᱠᱟᱱ ᱛᱟᱦᱮᱸᱜᱼᱟ᱾ ᱤᱧ ᱵᱟᱵᱟ ᱛᱟᱠᱚ ᱴᱷᱮᱱ ᱠᱷᱚᱱ ᱵᱚᱫᱚᱞᱮᱱᱟ ᱴᱟᱭᱴᱮᱞ, ᱤᱧ ᱵᱟᱵᱟ ᱛᱟᱠᱚ ᱥᱚᱨᱮᱱ, ᱤᱧ ᱵᱟᱵᱟ ᱛᱟᱠᱚ ᱵᱮᱪ ᱮᱴᱟᱜ ᱦᱟᱲᱟᱢ ᱨᱮᱱ ᱚᱠᱚᱭ, ᱩᱱᱠᱩ ᱫᱚᱠᱚ ᱢᱩᱨᱢᱩᱭᱮᱱᱟ᱾ ᱯᱮᱭᱟ ᱯᱤᱲᱦᱤ, ᱯᱩᱱᱭᱟᱹ ᱯᱤᱲᱦᱤ, ᱯᱮᱭᱟ ᱯᱤᱲᱦᱤ ᱫᱷᱟᱹᱵᱤᱡ ᱫᱚ ᱢᱟᱹᱡᱷᱤ ᱜᱮ, ᱯᱩᱱᱭᱟᱹ ᱯᱤᱲᱦᱤ ᱠᱷᱚᱡ ᱵᱚᱫᱚᱞᱮᱱᱟ᱾ ᱟᱫᱚ ᱚᱱᱟᱜᱮ ᱧᱮᱞ ᱛᱟᱵᱚᱱ ᱯᱮ, ᱟᱯᱮ ᱥᱮᱫ ᱚᱱᱠᱟ ᱵᱚᱫᱚᱞ ᱟᱠᱟᱱᱟ ᱥᱮ ᱵᱟᱝᱟ, ᱟᱨ ᱠᱚᱢᱮᱱᱴ ᱠᱟᱛᱮ ᱱᱤᱦᱟᱹᱛ ᱯᱮ ᱵᱟᱲᱟᱭ ᱦᱚᱪᱚᱧᱟ᱾ ᱱᱚᱣᱟ ᱵᱷᱤᱰᱤᱭᱳ ᱫᱚ ᱱᱚᱛᱮ ᱨᱮᱜᱮ ᱦᱟᱸᱜ ᱤᱧ ᱢᱩᱪᱟᱹᱫ ᱠᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾